ᱛᱚ ᱱᱚᱝᱠᱟ ᱫᱟᱬᱟ ᱫᱟᱬᱟ ᱛᱮᱜᱮ ᱟᱨ ᱢᱤᱫᱴᱮᱱ ᱚᱲᱟᱜ ᱨᱮ ᱦᱮᱡ ᱥᱮᱴᱮᱨ ᱦᱩᱭ ᱠᱟᱱᱟ, ᱡᱟᱦᱟᱸ ᱚᱲᱟᱜ ᱨᱮᱦᱚᱸ ᱟᱹᱰᱤ ᱢᱚᱡᱽ ᱡᱟᱦᱟᱸ ᱠᱚ ᱟᱸᱠᱟᱣ ᱠᱟᱫᱟ ᱥᱮ ᱱᱚᱰᱮᱱᱟᱜ ᱨᱚᱝ ᱦᱚᱸ ᱚᱱᱠᱟ ᱠᱚ ᱨᱚᱝ ᱠᱟᱫᱟ᱾ ᱚᱱᱟ ᱨᱚᱝ ᱨᱮᱭᱟᱜ ᱪᱤᱛᱟᱹᱨ ᱜᱮ ᱱᱚᱰᱮ ᱧᱮᱞ ᱧᱟᱢᱚᱜ ᱠᱟᱱᱟ ᱡᱮ ᱛᱤᱱᱟᱹᱜ ᱨᱟᱹᱥᱠᱟᱹ ᱵᱩᱡᱷᱟᱹᱜ ᱠᱟᱱᱟ ᱱᱚᱰᱮ ᱪᱷᱟᱛᱱᱤ ᱵᱟᱹᱛᱩ ᱵᱟᱝ ᱦᱮᱡ ᱞᱮᱱᱠᱷᱟᱱ ᱫᱚ ᱱᱚᱣᱟ ᱫᱚ ᱡᱟᱹᱱᱤᱡ ᱵᱟᱝ ᱠᱚ ᱵᱩᱡᱟ ᱡᱮ᱾ ᱛᱟᱦᱚᱞᱮ ᱱᱚᱜᱼᱚ ᱱᱟ ᱡᱟᱦᱟᱸᱭ ᱥᱟᱡᱟᱣ ᱨᱟᱠᱟᱵ ᱠᱟᱫᱟ ᱱᱚᱣᱟ ᱚᱲᱟᱜ ᱜᱚᱢᱠᱮ ᱥᱟᱝ ᱛᱮᱜᱮ ᱠᱟᱹᱴᱤᱡ ᱨᱚᱯᱚᱲ ᱦᱩᱭ ᱞᱮᱱᱜᱮ᱾ ᱟᱪᱪᱷᱟ ᱦᱚᱯᱚᱱ ᱟᱭᱳ, ᱱᱚᱣᱟ ᱫᱚ ᱚᱠᱚᱭ ᱵᱮᱱᱟᱣ ᱠᱟᱫᱟ? ᱱᱚᱣᱟ ᱫᱚ ᱟᱹᱞᱤᱧ ᱜᱮ᱾ ᱦᱮᱸ, ᱛᱚ ᱪᱮᱫ, ᱦᱮᱸ? ᱟᱹᱞᱤᱧ ᱵᱟᱱᱟ ᱦᱚᱲ ᱛᱮ? ᱦᱮᱸ᱾ ᱟᱪᱪᱷᱟ, ᱱᱚᱣᱟ ᱫᱚ ᱪᱮᱫ ᱵᱟᱠᱷᱨᱟ ᱛᱮᱵᱤᱱ ᱵᱮᱱᱟᱣ ᱠᱟᱫᱟ? ᱱᱚᱣᱟ ᱫᱚ ᱵᱮᱱᱟᱣ ᱟᱠᱟᱫᱟᱞᱤᱧ ᱟᱵᱚ ᱥᱟᱱᱛᱟᱲ ᱥᱚᱢᱟᱡᱽ ᱨᱮ ᱥᱚᱦᱨᱟᱭ ᱯᱚᱨᱚᱵᱽ ᱛᱟᱵᱚᱱ ᱛᱚ᱾ ᱦᱮᱸ, ᱦᱮᱸ᱾ ᱟᱫᱚ ᱛᱤᱦᱤᱧ ᱫᱚ ᱟᱞᱮᱭᱟᱜ ᱠᱷᱩᱱᱴᱟᱹᱣ ᱠᱟᱱᱟ᱾ ᱦᱮᱸ᱾ ᱦᱮᱸ, ᱟᱫᱚ ᱱᱚᱣᱟ ᱥᱚᱦᱨᱟᱭ ᱯᱚᱨᱚᱵᱽ ᱵᱟᱠᱷᱨᱟ ᱛᱮᱜᱮ ᱱᱚᱣᱟ ᱫᱚ ᱵᱮᱱᱟᱣ ᱠᱟᱱᱟ᱾ ᱦᱩᱭᱱᱟ, ᱟᱯᱱᱟᱨᱟᱜ ᱢᱟ ᱵᱟᱹᱱᱩᱜ ᱫᱟᱞᱟᱱ ᱠᱟᱴᱷᱟ ᱢᱟ᱾ ᱦᱮᱸ, ᱦᱮᱸ᱾ ᱦᱮᱸ, ᱟᱫᱚ ᱥᱮ ᱦᱟᱥᱟ ᱚᱲᱟᱜ ᱨᱮᱦᱚᱸ ᱢᱚᱱᱮ ᱢᱚᱱᱮ ᱛᱮ ᱩᱭᱦᱟᱹᱨ ᱦᱩᱭᱱᱟ ᱡᱮ ᱦᱟᱥᱟ ᱚᱲᱟᱜ ᱦᱟᱯᱮ ᱥᱮ ᱥᱟᱡᱟᱣ ᱵᱤᱰᱟᱹᱣ ᱦᱩᱭᱩᱜᱼᱟ᱾ ᱚᱠᱟ ᱞᱮᱠᱟ ᱥᱟᱡᱟᱜᱼᱟ, ᱚᱠᱟ ᱞᱮᱠᱟ ᱧᱮᱞᱚᱜᱼᱟ, ᱦᱮᱸ, ᱱᱟᱯᱟᱭ ᱧᱮᱞᱚᱜᱼᱟ ᱥᱮ ᱵᱟᱝ? ᱦᱮᱸ, ᱦᱮᱸ᱾ ᱦᱮᱸ, ᱟᱫᱚ ᱚᱱᱟ ᱠᱚ ᱩᱭᱦᱟᱹᱨ ᱠᱟᱛᱮᱫ ᱜᱮ ᱱᱚᱣᱟ ᱫᱚ ᱥᱟᱡᱟᱣ ᱦᱩᱭᱩᱜᱼᱟ᱾ ᱦᱮᱸ, ᱱᱚᱜᱼᱚᱭ ᱡᱮ ᱟᱹᱵᱤᱱ ᱫᱚ ᱵᱟᱱᱟ ᱦᱚᱲ ᱛᱮᱵᱤᱱ ᱥᱟᱡᱟᱣ ᱠᱟᱫᱟ, ᱦᱳᱭ᱾ ᱟᱭᱢᱟ ᱦᱚᱲ ᱜᱮᱠᱚ ᱞᱟᱹᱭᱟ ᱡᱮ ᱵᱟᱝ ᱥᱚᱢᱚᱭ ᱵᱟᱝ ᱧᱟᱢᱚᱜᱼᱟ ᱥᱮ ᱵᱟᱞᱮ ᱵᱟᱲᱟᱭ ᱫᱟᱲᱮᱭᱟᱜᱼᱟ, ᱱᱚᱝᱠᱟᱱᱟᱜ ᱠᱟᱛᱷᱟ ᱠᱚᱠᱚ ᱞᱟᱹᱭᱟ᱾ ᱞᱟᱹᱭᱟᱠᱚ, ᱚᱱᱟ ᱫᱚᱠᱚ ᱞᱟᱹᱭ ᱜᱮᱭᱟ᱾ ᱦᱮᱸ᱾ ᱵᱟᱥᱛᱚᱵ ᱜᱮ ᱚᱱᱟ ᱫᱚ ᱠᱟᱱ ᱜᱮᱭᱟ᱾ ᱦᱮᱸ᱾ ᱢᱮᱱᱠᱷᱟᱱ ᱥᱟᱡᱟᱣ ᱥᱟᱯᱲᱟᱣ ᱞᱮᱠᱷᱟᱱ ᱥᱚᱢᱚᱭ ᱮᱢᱚᱜ ᱦᱩᱭᱩᱜᱼᱟ᱾ ᱦᱮᱸ᱾ ᱟᱹᱞᱤᱧ ᱡᱮᱢᱚᱱ ᱱᱚᱣᱟ ᱚᱲᱟᱜ ᱥᱟᱡᱟᱣ ᱨᱮ 5 ᱫᱤᱱ ᱯᱩᱨᱟᱹ ᱞᱟᱜᱟᱣ ᱟᱠᱟᱱᱟ᱾ ᱦᱮᱸ᱾ ᱢᱟᱹᱭ ᱛᱟᱠᱚ, ᱵᱷᱟᱜᱽᱱᱟ ᱠᱚ, ᱦᱟᱛᱚᱢ ᱠᱚ, ᱠᱩᱢᱟᱹᱝ ᱠᱚ, ᱛᱮᱧᱟᱝ ᱠᱚ ᱱᱮᱣᱛᱟ ᱦᱩᱭ ᱟᱠᱟᱱᱟ, ᱫᱤᱥᱚᱢ ᱯᱮᱲᱟ ᱦᱚᱸᱠᱚ ᱦᱤᱡᱩᱜ ᱠᱟᱱᱟ ᱥᱚᱦᱨᱟᱭ ᱧᱩᱛᱩᱢ ᱛᱮ, ᱩᱱᱠᱩ ᱦᱚᱸᱠᱚ ᱧᱮᱞ ᱮᱫᱟ᱾ ᱟᱥᱚᱜ ᱟᱹᱞᱤᱧ ᱡᱮ ᱨᱟᱹᱥᱠᱟᱹ ᱠᱚ ᱵᱩᱡᱷᱟᱹᱣᱮᱫ ᱜᱮᱭᱟ᱾ ᱦᱮᱸ, ᱱᱟᱯᱟᱭ ᱠᱚ ᱧᱮᱞᱮᱫ ᱜᱮᱭᱟ᱾ ᱟᱨ ᱢᱤᱫᱴᱟᱝ ᱠᱟᱛᱷᱟ ᱱᱚᱣᱟ ᱛᱟᱞᱟᱛᱮ ᱢᱮᱱ ᱜᱟᱱᱚᱜᱼᱟ ᱡᱮ ᱫᱤᱥᱚᱢ ᱨᱮᱱ ᱥᱟᱱᱟᱢ ᱟᱵᱚ ᱥᱟᱱᱛᱟᱲ ᱵᱚᱭᱦᱟ ᱴᱷᱮᱱ, ᱢᱤᱥᱤ ᱠᱚ ᱴᱷᱮᱱ ᱱᱮᱦᱚᱨ ᱛᱟᱦᱮᱱ ᱠᱟᱱᱟ ᱡᱮ ᱟᱵᱚᱣᱟᱜ ᱱᱚᱣᱟ ᱵᱚᱪᱷᱚᱨ ᱨᱮ ᱵᱟᱨᱭᱟ ᱯᱚᱨᱚᱵᱽ ᱛᱚ, ᱵᱟᱦᱟ ᱟᱨ ᱥᱚᱦᱨᱟᱭ ᱛᱟᱵᱚᱱ᱾ ᱦᱮᱸ᱾ ᱛᱚ ᱵᱟᱦᱟ ᱟᱨ ᱥᱚᱦᱨᱟᱭ ᱨᱮ ᱵᱤᱥᱮᱥ ᱠᱟᱭᱛᱮ ᱡᱩᱫᱤ ᱜᱚᱴᱟ ᱱᱚᱣᱟ ᱠᱷᱮᱨᱣᱟᱞ ᱢᱩᱞᱩᱠ ᱨᱮᱱ ᱜᱮ ᱥᱟᱱᱛᱟᱲ ᱠᱚ ᱡᱩᱫᱤ ᱱᱚᱝᱠᱟ ᱠᱚ ᱥᱟᱡᱟᱣ ᱥᱟᱯᱲᱟᱣᱟ ᱥᱮ, ᱟᱨᱚ ᱠᱩᱥᱤ ᱵᱩᱡᱷᱟᱹᱜᱼᱟ, ᱨᱟᱹᱥᱠᱟᱹ ᱵᱩᱡᱷᱟᱹᱜᱼᱟ᱾ ᱱᱚᱣᱟ ᱟᱵᱚ ᱥᱟᱱᱛᱟᱲ ᱜᱷᱟᱨᱚᱸᱡᱽ ᱟᱨᱚ ᱥᱟᱡᱟᱣ ᱨᱟᱠᱟᱵᱼᱟ᱾ ᱦᱳᱭ, ᱦᱳᱭ᱾ ᱛᱟᱨᱯᱚᱨᱮ ᱡᱟᱦᱟᱸ ᱰᱤᱡᱟᱭᱤᱱ, ᱱᱚᱣᱟ ᱫᱚ ᱯᱟᱹᱧᱪᱤ ᱥᱟᱹᱲᱤ ᱨᱮᱭᱟᱜ ᱰᱤᱡᱟᱭᱤᱱ ᱞᱮᱠᱟ ᱧᱮᱞᱚᱜ ᱠᱟᱱᱟ᱾ ᱥᱮ ᱱᱚᱣᱟ ᱫᱚ ᱚᱠᱟ ᱠᱷᱚᱱᱮᱢ, ᱚᱱᱟ ᱰᱤᱡᱟᱭᱤᱱ ᱫᱚ ᱚᱠᱟ ᱠᱷᱚᱱᱮᱢ ᱛᱚᱞᱟᱥ ᱟᱹᱜᱩ ᱟᱠᱟᱫᱟ? ᱱᱚᱣᱟ ᱫᱚ, ᱱᱚᱣᱟ ᱡᱟᱦᱟᱸ ᱥᱟᱹᱲᱤ, ᱯᱟᱹᱧᱪᱤ ᱥᱟᱹᱲᱤ ᱵᱚᱱ ᱵᱟᱸᱫᱮᱭᱮᱫᱟ, ᱚᱱᱟ ᱧᱮᱞ ᱛᱮᱜᱮ ᱢᱮᱱ ᱦᱩᱭᱩᱜ ᱠᱟᱱᱟ, ᱯᱟᱥᱮ ᱱᱚᱝᱠᱟ ᱥᱟᱡᱟᱣ ᱞᱮᱠᱷᱟᱡ ᱡᱩᱛᱩᱜᱼᱟ ᱥᱮ ᱵᱟᱝ? ᱥᱟᱹᱲᱤ ᱞᱮᱠᱟ ᱥᱟᱡᱟᱣ ᱞᱮᱠᱷᱟᱱ ᱪᱮᱫ ᱞᱮᱠᱟ ᱵᱩᱡᱷᱟᱹᱜᱼᱟ? ᱦᱮᱸ, ᱡᱩᱛᱩᱜᱼᱟ ᱥᱮ ᱵᱟᱝ, ᱱᱟᱯᱟᱭ ᱧᱮᱞᱚᱜᱼᱟ ᱥᱮ ᱵᱟᱝ? ᱟᱫᱚ ᱚᱱᱟ ᱡᱟᱞᱟ᱾ ᱦᱮᱸ, ᱟᱫᱚ ᱱᱚᱜᱼᱚᱭ ᱛᱚᱢ ᱥᱟᱡᱟᱣ ᱠᱮᱫᱟ, ᱱᱚᱣᱟ ᱥᱟᱡᱟᱣ ᱨᱮ ᱛᱟᱦᱚᱞᱮ ᱯᱟᱹᱧᱪᱤ ᱥᱟᱹᱲᱤ ᱞᱮᱠᱟᱢ ᱫᱟᱲᱮᱭᱟᱫᱟ ᱥᱮ ᱪᱮᱫ ᱞᱮᱠᱟ? ᱟᱫᱚ ᱚᱱᱟ ᱫᱚ ᱟᱯᱮ ᱠᱚ ᱧᱮᱧᱮᱞ ᱠᱚᱜᱮ ᱛᱚ᱾ ᱵᱟᱝ᱾ ᱵᱚᱱᱫᱚᱱᱟ ᱢᱟᱱᱰᱤ, ᱟᱹᱛᱩ ᱫᱚ ᱪᱷᱟᱛᱱᱤ᱾ ᱦᱮᱸ᱾ ᱚᱱᱠᱟ ᱟᱢᱟᱜ? ᱤᱧᱟᱹᱜ ᱫᱚ ᱨᱚᱦᱤᱨᱟᱢ ᱢᱟᱱᱰᱤ, ᱟᱹᱛᱩ ᱪᱷᱟᱛᱱᱤ ᱛᱤᱧ᱾ ᱡᱚᱦᱟᱨ ᱜᱮ᱾ ᱡᱚᱦᱟᱨ ᱜᱮ᱾ ᱱᱚᱣᱟ ᱪᱷᱟᱛᱱᱤ ᱟᱛᱳ ᱨᱮᱜᱮ ᱛᱟᱲᱟᱢ ᱛᱟᱲᱟᱢ ᱛᱮ, ᱱᱚᱣᱟ ᱠᱩᱞᱦᱤ ᱨᱮ ᱛᱟᱲᱟᱢ ᱛᱟᱲᱟᱢ ᱛᱮ ᱱᱤᱛᱚᱜ ᱟᱨ ᱢᱤᱫᱴᱮᱱ ᱦᱚᱯᱚᱱᱵᱟ ᱴᱷᱮᱱ ᱦᱮᱡ ᱥᱮᱴᱮᱨ ᱦᱩᱭ ᱠᱟᱱᱟ᱾ ᱛᱟᱦᱞᱮ ᱦᱚᱯᱚᱱᱵᱟ, ᱯᱳᱭᱞᱳ ᱨᱮᱜᱮᱧ ᱠᱩᱞᱤ ᱞᱮᱢ ᱜᱮ, ᱟᱢᱟᱜ ᱩᱯᱨᱩᱢ? ᱤᱧᱟᱹᱜ ᱫᱚ ᱯᱩᱨᱱᱚ ᱪᱚᱱᱫᱨᱚ ᱢᱟᱱᱰᱤ᱾ ᱟᱹᱛᱩ ᱫᱚ? ᱪᱷᱟᱛᱱᱤ᱾ ᱟᱪᱪᱷᱟ, ᱱᱚᱜᱼᱚᱭ ᱡᱮ ᱪᱷᱟᱛᱱᱤ ᱟᱹᱛᱩ ᱨᱮ ᱡᱟᱦᱟᱸ ᱥᱚᱨᱦᱟᱭ, ᱱᱚᱣᱟ ᱫᱚ ᱪᱮᱫ ᱞᱮᱠᱟ ᱵᱷᱟᱵᱽᱛᱮ ᱟᱨᱠᱤ? ᱡᱮ ᱦᱮᱸ, ᱯᱩᱨᱱᱤᱢᱟ ᱥᱚᱨᱦᱟᱭ ᱛᱟᱞᱮ ᱟᱞᱮ᱾ ᱦᱮᱸ, ᱦᱮᱸ᱾ ᱟᱫᱚ ᱱᱤᱛᱚᱝ ᱫᱚ ᱰᱟᱝᱨᱤ ᱞᱮ ᱠᱷᱩᱱᱴᱟᱹᱣ ᱠᱚᱣᱟ᱾ ᱦᱮᱸ, ᱦᱮᱸ᱾ ᱦᱮᱸ, ᱰᱟᱝᱨᱤ ᱠᱷᱩᱱᱴᱟᱹᱣ ᱠᱟᱛᱮ ᱟᱨ ᱛᱟᱨᱯᱚᱨᱮ ᱠᱩᱞᱦᱤ ᱞᱮ ᱫᱟᱬᱟᱱᱟ᱾ ᱱᱤᱛᱚᱜ ᱫᱚ ᱱᱚᱣᱟ ᱪᱷᱟᱛᱱᱤ ᱟᱹᱛᱩ ᱨᱮᱜᱮ ᱫᱟᱬᱟ ᱫᱟᱬᱟ ᱛᱮ ᱟᱨ ᱢᱤᱫᱴᱮᱱ ᱚᱲᱟᱜ ᱨᱮ ᱦᱮᱡ ᱥᱮᱴᱮᱨ ᱦᱩᱭ ᱠᱟᱱᱟ᱾ ᱱᱚᱰᱮ ᱦᱚᱸ ᱡᱟᱦᱟᱸ ᱧᱮᱧᱟᱢᱚᱜ ᱠᱟᱱᱟ, ᱱᱚᱰᱮ ᱦᱚᱸ ᱟᱹᱰᱤ ᱢᱚᱡᱽ ᱥᱟᱡᱟᱣ ᱨᱟᱠᱟᱵ ᱦᱩᱭ ᱠᱟᱱᱟ᱾ ᱚᱱᱟ ᱥᱟᱡᱟᱣ ᱨᱟᱠᱟᱵ ᱨᱮᱭᱟᱜ ᱪᱤᱛᱟᱹᱨ ᱜᱮᱵᱚᱱ ᱧᱮᱞ ᱞᱮᱜᱮ᱾ ᱥᱟᱶᱛᱮ ᱱᱚᱣᱟ ᱚᱲᱟᱜ ᱫᱚ ᱚᱠᱚᱭ ᱥᱟᱡᱟᱣ ᱠᱟᱫᱟ, ᱩᱱᱤ ᱥᱟᱶ ᱛᱮᱦᱚᱸ ᱠᱟᱹᱴᱤᱡ ᱵᱚᱱ ᱨᱚᱯᱚᱲ ᱞᱮᱱ ᱜᱮ᱾ ᱪᱷᱟᱛᱱᱤ ᱟᱹᱛᱩ ᱨᱮ ᱚᱠᱟ ᱞᱮᱠᱟ ᱠᱚ ᱠᱷᱩᱱᱴᱟᱹᱣ ᱠᱚᱣᱟ, ᱚᱱᱟ ᱠᱚᱫᱚ ᱵᱚᱱ ᱧᱮᱞ ᱜᱮᱭᱟ᱾ ᱥᱟᱶᱛᱮ ᱱᱚᱜᱼᱚᱭ ᱡᱮ ᱚᱲᱟᱜ ᱨᱮᱭᱟᱜ ᱡᱟᱦᱟᱸ ᱪᱤᱛᱟᱹᱨ, ᱟᱸᱠᱟᱣ ᱨᱮᱭᱟᱜ ᱡᱟᱦᱟᱸ ᱪᱤᱛᱟᱹᱨ, ᱚᱱᱟ ᱪᱤᱛᱟᱹᱨ ᱜᱮᱵᱚᱱ ᱧᱮᱞ ᱞᱮᱜᱮ᱾ ᱱᱤᱛᱚᱜ ᱫᱚ ᱫᱟᱬᱟ ᱫᱟᱬᱟ ᱛᱮ ᱟᱨ ᱪᱷᱟᱛᱱᱤ ᱟᱹᱛᱩ ᱨᱮᱜᱮ ᱟᱨ ᱢᱤᱫᱴᱮᱱ ᱚᱲᱟᱜ ᱨᱮ ᱦᱮᱡ ᱥᱮᱴᱮᱨ ᱦᱩᱭ ᱠᱟᱱᱟ᱾ ᱚᱸᱰᱮ ᱦᱚᱸ ᱟᱹᱰᱤ ᱢᱚᱡᱽ ᱡᱟᱦᱟᱸ ᱪᱤᱛᱟᱹᱨ ᱧᱟᱢᱚᱜ ᱠᱟᱱᱟ, ᱚᱱᱟ ᱪᱤᱛᱟᱹᱨ ᱜᱮ ᱚᱠᱚᱭ ᱵᱮᱱᱟᱣ ᱠᱟᱫᱟ, ᱚᱱᱟ ᱚᱲᱟᱜ ᱨᱮᱱ ᱩᱱᱤ ᱜᱚᱢᱠᱮ ᱥᱟᱶ ᱛᱮᱜᱮ ᱠᱟᱹᱴᱤᱡ ᱵᱚᱱ ᱨᱚᱯᱚᱲ ᱞᱮᱱ ᱜᱮ᱾ ᱢᱟᱹᱭ, ᱟᱢᱟᱜ ᱫᱚ ᱪᱮᱫ ᱛᱟᱢ ᱧᱩᱛᱩᱢ? ᱥᱤᱢᱟ ᱵᱟᱥᱠᱮ᱾ ᱟᱪᱪᱷᱟ, ᱚᱲᱟᱜ ᱫᱚ? ᱯᱟᱨᱜᱟᱡᱽ᱾ ᱟᱢ ᱠᱤᱢ ᱯᱟᱲᱦᱟᱜᱼᱟ? ᱦᱮᱸ᱾ ᱚᱠᱟ ᱠᱞᱟᱥ ᱨᱮᱢ ᱯᱟᱲᱦᱟᱜᱼᱟ? 11᱾ ᱪᱮᱫ ᱨᱮ? 11᱾ ᱚᱠᱟ ᱥᱠᱩᱞ ᱨᱮ? ᱠᱮᱨᱣᱟ᱾ ᱟᱨ ᱱᱚᱣᱟ ᱫᱚ ᱯᱩᱨᱩᱞᱤᱭᱟᱹ ᱰᱤᱥᱴᱨᱤᱠᱴ ᱨᱮ? ᱦᱮᱸ᱾ ᱟᱪᱪᱷᱟ, ᱟᱢ ᱦᱚᱸᱜᱼᱚᱭ ᱡᱮ ᱥᱚᱨᱦᱟᱭ ᱨᱮ, ᱥᱟᱱᱛᱟᱲᱟᱜ ᱥᱚᱡᱷᱮ ᱛᱤᱸᱜᱩᱱ ᱢᱮ᱾ ᱥᱚᱨᱦᱟᱭ ᱨᱮ ᱦᱚᱸᱜᱼᱚᱭ ᱚᱲᱟᱜ ᱫᱩᱣᱟᱹᱨ ᱠᱚ ᱥᱟᱡᱟᱣ ᱥᱟᱯᱲᱟᱜ ᱠᱟᱱᱟ, ᱱᱚᱣᱟ ᱠᱤ ᱟᱢ ᱦᱚᱸ ᱚᱲᱟᱜ ᱫᱩᱣᱟᱹᱨ ᱥᱟᱡᱟᱣ ᱥᱟᱯᱲᱟᱣ ᱨᱮᱢ ᱯᱟᱨᱴᱤᱥᱤᱯᱮᱴ ᱮᱫᱟ? ᱦᱮᱸ᱾ ᱦᱚᱸᱜᱼᱚᱭ ᱡᱮ ᱦᱚᱸᱜᱼᱚᱭ ᱚᱲᱟᱜ ᱢᱤᱫᱴᱟᱝ ᱧᱮᱞᱚᱜ ᱠᱟᱱᱟ, ᱟᱨ ᱱᱚᱣᱟ ᱫᱚ ᱚᱠᱚᱭᱟᱜ ᱚᱲᱟᱜ? ᱢᱟᱢᱟ ᱚᱲᱟᱜ᱾ ᱟᱨ ᱱᱚᱣᱟ ᱠᱤ ᱟᱢᱮᱢ ᱨᱚᱝ ᱠᱟᱫᱟ ᱥᱮ ᱱᱚᱣᱟ ᱨᱮᱢ ᱰᱨᱚᱭᱤᱝ ᱠᱚᱢ ᱠᱚᱨᱟᱣ ᱠᱟᱫᱟ ᱟᱢ? ᱦᱮᱸ᱾ ᱟᱨ ᱱᱚᱣᱟ ᱠᱚ ᱵᱮᱱᱟᱣ ᱠᱟᱛᱮ ᱛᱤᱱᱟᱹᱜ ᱨᱟᱹᱥᱠᱟᱹᱢ ᱵᱩᱡᱷᱟᱹᱣ ᱮᱫᱟ? ᱟᱹᱰᱤ᱾ ᱦᱮᱸ? ᱟᱹᱰᱤ ᱜᱟᱱ᱾ ᱦᱮᱸ, ᱡᱚᱦᱟᱨ ᱜᱮ᱾ ᱛᱮᱦᱮᱧ ᱦᱚᱸᱜᱼᱚᱭ ᱟᱡᱚᱫᱤᱭᱟᱹ ᱵᱩᱨᱩ ᱪᱚᱴ ᱨᱮ, ᱱᱚᱣᱟ ᱪᱷᱟᱛᱱᱤ ᱟᱹᱛᱩ ᱨᱮ ᱥᱮᱴᱮᱨ ᱠᱟᱛᱮᱫ, ᱱᱚᱜᱼᱚᱭ ᱡᱮ ᱚᱲᱟᱜ ᱫᱩᱣᱟᱹᱨ ᱱᱩᱱᱟᱹᱜ ᱢᱚᱡᱽ ᱥᱟᱡᱟᱣ ᱥᱟᱯᱲᱟᱣ ᱟᱠᱟᱱᱟ, ᱱᱚᱣᱟ ᱫᱚ ᱚᱠᱟᱴᱟᱜ ᱯᱚᱨᱚᱵᱽ ᱵᱟᱠᱷᱨᱟ ᱛᱮ ᱱᱚᱝᱠᱟ ᱥᱟᱡᱟᱣ ᱥᱟᱯᱲᱟᱣ ᱫᱚ? ᱱᱚᱣᱟ ᱫᱚ ᱟᱵᱚ ᱥᱟᱱᱛᱟᱲ ᱥᱚᱢᱟᱡᱽ ᱨᱮ ᱟᱹᱰᱤ ᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱴᱷᱮᱱ ᱠᱷᱚᱱ ᱥᱮᱫᱟᱭ ᱠᱷᱚᱱᱟᱜ ᱜᱮ ᱱᱚᱣᱟ ᱫᱚ ᱥᱟᱹᱨᱤ ᱥᱚᱨᱦᱟᱭ ᱢᱮᱱᱛᱮ ᱧᱩᱢ ᱢᱮᱱᱟᱜᱼᱟ᱾ ᱟᱫᱚ ᱥᱟᱹᱨᱤ ᱥᱚᱦᱨᱟᱭ ᱧᱩᱢ ᱢᱮᱱᱟᱜᱼᱟ, ᱛᱮᱦᱮᱧ ᱫᱚ ᱟᱞᱮ ᱫᱚ ᱱᱚᱣᱟ ᱥᱚᱦᱨᱟᱭ ᱥᱟᱹᱨᱫᱤ ᱠᱟᱱ ᱛᱟᱞᱮᱭᱟ᱾ ᱟᱪᱪᱷᱟ, ᱱᱚᱣᱟ ᱵᱩᱨᱩ ᱪᱚᱴ ᱨᱮ ᱱᱚᱜᱼᱚᱭ ᱠᱩᱱᱟᱹᱢᱤ ᱚᱠᱛᱚ ᱨᱮ ᱡᱟᱦᱟᱸ ᱥᱚᱦᱨᱟᱭ, ᱛᱤᱱᱟᱹᱜ ᱜᱟᱱ ᱦᱚᱲ, ᱛᱤᱱᱟᱹᱜ ᱜᱟᱱ ᱨᱟᱹᱥᱠᱟᱹ ᱛᱟᱞᱟᱛᱮ ᱥᱚᱦᱨᱟᱭ ᱦᱩᱭᱩᱜᱼᱟ? ᱥᱚᱦᱨᱟᱭ ᱫᱚ ᱢᱤᱫ ᱠᱟᱛᱷᱟ ᱛᱮ ᱢᱮᱱ ᱜᱟᱱᱚᱜᱼᱟ, ᱮᱱᱟᱝᱟᱜ ᱡᱩᱜᱽ ᱨᱮᱫᱚ ᱟᱹᱰᱤ ᱨᱟᱹᱥᱠᱟᱹ ᱜᱮ ᱛᱟᱦᱮᱸ ᱠᱟᱱᱟ, ᱟᱹᱰᱤ ᱨᱟᱹᱥᱠᱟᱹᱭᱮᱫ ᱛᱟᱦᱮᱸᱫ ᱠᱚ ᱟᱵᱚ ᱨᱮᱸᱜᱮᱡ ᱚᱨᱮᱡ ᱢᱟᱹᱱᱢᱤ ᱡᱟᱦᱟᱸ ᱞᱮᱠᱟ ᱠᱟᱛᱮᱫ ᱜᱮ ᱠᱩᱞᱟᱹᱣ ᱟᱱᱴᱟᱣ ᱡᱩᱴᱟᱹᱣ ᱠᱟᱛᱮᱫ᱾ ᱛᱚᱵᱮ ᱱᱟᱦᱟᱜ ᱵᱟᱹᱭ ᱵᱟᱹᱭ ᱛᱮ ᱧᱮᱞᱚᱜ ᱠᱟᱱᱟ, ᱢᱚᱰᱟᱨᱱ ᱤᱫᱤᱜ ᱠᱟᱱᱟ, ᱥᱮᱫᱟᱭ ᱞᱮᱠᱟ ᱮᱱᱮᱡ ᱥᱮᱨᱮᱧ, ᱞᱟᱭᱼᱞᱟᱠᱪᱟᱨ, ᱱᱚᱣᱟ ᱠᱚᱦᱚᱸ ᱵᱟᱹᱭ ᱵᱟᱹᱭ ᱛᱮᱠᱚ ᱦᱤᱲᱤᱧ ᱪᱟᱵᱟᱭᱮᱫ ᱛᱟᱵᱚᱱᱟ᱾ ᱟᱵᱚᱨᱮᱱ ᱱᱟᱦᱟᱜ ᱨᱮᱱ ᱡᱩᱣᱟᱹᱱ ᱠᱚᱲᱟ ᱠᱩᱲᱤ ᱠᱚ ᱱᱤᱛᱚᱜ ᱮᱱᱮᱡ ᱥᱮᱨᱮᱧ, ᱱᱚᱜᱼᱚᱭ ᱛᱩᱢᱫᱟᱹᱜ ᱴᱟᱢᱟᱠ ᱨᱮ ᱵᱮᱥᱤ ᱜᱷᱟᱹᱲᱤᱡ ᱵᱟᱝ ᱮᱱᱮᱡ ᱥᱮᱨᱮᱧ ᱠᱟᱛᱮ ᱢᱟᱭᱤᱠ ᱵᱚᱠᱥ ᱱᱚᱝᱠᱟᱱᱟᱜ ᱠᱚᱨᱮ ᱫᱚ ᱟᱹᱰᱤ ᱠᱚ ᱥᱤᱵᱤᱞᱟᱜ ᱠᱟᱱᱟ᱾ ᱢᱮᱱᱠᱷᱟᱱ ᱱᱚᱜᱼᱚ ᱱᱚᱣᱟ ᱟᱵᱚᱣᱟᱜ ᱱᱚᱣᱟ ᱥᱟᱹᱨᱤ ᱥᱚᱦᱨᱟᱭ ᱫᱚ ᱧᱩᱢ ᱧᱩᱛᱩᱢᱟᱱ ᱥᱚᱦᱨᱟᱭ ᱠᱟᱱᱟ᱾ ᱚᱱᱟᱛᱮ ᱢᱤᱫᱴᱤᱡ ᱥᱮᱨᱮᱧ ᱢᱮᱱᱟᱜᱼᱟ, ᱢᱟᱨᱟᱝ ᱫᱟᱫᱟᱣᱟᱜ ᱠᱟᱛᱷᱟᱭ ᱞᱟᱹᱭ ᱞᱮᱜᱼᱟ, ᱩᱱᱤ ᱢᱤᱥᱨᱟᱛ ᱛᱟᱭ, ᱵᱩᱨᱩ ᱵᱩᱨᱩ ᱯᱟᱨᱚᱢ ᱠᱟᱛᱮᱫ, 12 ᱵᱩᱨᱩ ᱯᱟᱨᱚᱢ ᱠᱟᱛᱮᱫ, ᱵᱩᱨᱩ ᱵᱩᱨᱩ ᱯᱟᱨᱚᱢ ᱠᱟᱛᱮᱫ, 12 ᱵᱩᱨᱩ ᱯᱟᱨᱚᱢ ᱠᱟᱛᱮᱫ, ᱢᱟᱨᱟᱝ ᱫᱟᱫᱟᱭ ᱱᱮᱣᱛᱟ ᱞᱤᱫᱤᱧᱟ᱾ 12 ᱵᱩᱨᱩ ᱯᱟᱨᱚᱢ ᱠᱟᱛᱮᱫ, ᱢᱟᱨᱟᱝ ᱫᱟᱫᱟᱭ ᱱᱮᱣᱛᱟ ᱞᱤᱫᱤᱧᱟ᱾ ᱢᱤᱫ ᱠᱩᱴᱤ ᱡᱤᱞ ᱞᱟᱹᱜᱤᱫ, ᱢᱤᱫ ᱪᱩᱵᱟᱹᱜ ᱫᱟᱠᱟ ᱞᱟᱹᱜᱤᱫ, ᱢᱤᱫ ᱠᱩᱴᱤ ᱡᱤᱞ ᱞᱟᱹᱜᱤᱫ, ᱢᱤᱫ ᱪᱩᱵᱟᱹᱜ ᱫᱟᱠᱟ ᱞᱟᱹᱜᱤᱫ, ᱢᱟᱨᱟᱝ ᱫᱟᱫᱟᱭ ᱱᱮᱣᱛᱟ ᱞᱤᱫᱤᱧ, ᱢᱟᱨᱟᱝ ᱫᱟᱫᱟᱭ ᱱᱮᱣᱛᱟ ᱵᱟᱨᱛᱮ ᱞᱤᱧ᱾ ᱛᱟᱦᱟᱸ ᱨᱮ ᱛᱟ ᱱᱟᱱᱟ ᱛᱨᱟᱱᱟ, ᱛᱟᱦᱟᱸ ᱨᱮ ᱛᱟᱨᱮ, ᱦᱟᱭ ᱨᱮ, ᱛᱟᱦᱟᱸ ᱨᱮ ᱛᱟ ᱱᱟᱱᱟ ᱛᱨᱟᱱᱟ, ᱛᱟᱦᱟᱸ ᱨᱮ ᱛᱟᱨᱮ, ᱛᱟᱦᱟᱸ ᱨᱮ ᱛᱟ ᱱᱟᱱᱟ ᱛᱨᱟᱱᱟ, ᱱᱟᱱᱟ ᱨᱮ᱾ ᱵᱩᱨᱩ ᱵᱩᱨᱩ ᱯᱟᱨᱚᱢ ᱠᱟᱛᱮᱫ, 12 ᱵᱩᱨᱩ ᱯᱟᱨᱚᱢ ᱠᱟᱛᱮᱫ, ᱵᱩᱨᱩ ᱵᱩᱨᱩ ᱯᱟᱨᱚᱢ ᱠᱟᱛᱮᱫ, 12 ᱵᱩᱨᱩ ᱯᱟᱨᱚᱢ ᱠᱟᱛᱮᱫ, ᱢᱟᱨᱟᱝ ᱫᱟᱫᱟᱭ ᱱᱮᱣᱛᱟ ᱞᱤᱫᱤᱧ, ᱢᱟᱨᱟᱝ ᱫᱟᱫᱟᱭ ᱱᱮᱣᱛᱟ ᱞᱤᱫᱤᱧᱟ᱾ ᱢᱤᱫ ᱠᱩᱴᱤ ᱡᱤᱞ ᱞᱟᱹᱜᱤᱫ, ᱢᱤᱫ ᱪᱩᱵᱟᱹ ᱫᱟᱠᱟ ᱞᱟᱹᱜᱤᱫ, ᱢᱤᱫ ᱠᱩᱴᱤ ᱡᱤᱞ ᱞᱟᱹᱜᱤᱫ, ᱢᱤᱫ ᱪᱩᱵᱟᱹ ᱫᱟᱠᱟ ᱞᱟᱹᱜᱤᱫ, ᱢᱟᱨᱟᱝ ᱫᱟᱫᱟᱭ ᱱᱮᱣᱛᱟ, ᱢᱟᱨᱟᱝ ᱫᱟᱫᱟᱭ ᱱᱮᱣᱛᱟ ᱞᱤᱫᱤᱧᱟ᱾ ᱚᱱᱟ ᱫᱚ ᱢᱤᱥᱨᱟᱛᱟᱜ ᱠᱟᱛᱷᱟ, ᱢᱤᱥᱨᱟ ᱛᱮᱫ ᱞᱟᱹᱭᱮᱫ ᱛᱟᱦᱮᱱᱟ᱾ ᱚᱱᱟ ᱠᱟᱛᱷᱟ ᱫᱚ ᱱᱤᱛᱚᱜ ᱫᱚ ᱵᱚᱠᱚᱛ ᱛᱮᱫ ᱮ ᱞᱟᱹᱭᱟ᱾ ᱱᱚᱜᱼᱚᱭ ᱡᱮ ᱟᱢᱟᱞ ᱜᱟᱸᱡᱟᱞ ᱥᱟᱹᱨᱤ ᱥᱚᱦᱨᱟᱭ ᱥᱮᱴᱮᱨᱚᱜ ᱠᱟᱱ, ᱱᱚᱣᱟ ᱥᱚᱦᱨᱟᱭ ᱵᱟᱠᱷᱨᱟ ᱛᱮ ᱟᱡ ᱫᱟᱫᱟᱭ ᱠᱩᱞᱤᱭᱮ ᱠᱟᱱᱟ᱾ ᱦᱟᱹᱛᱤ ᱞᱮᱠᱟᱱ ᱥᱚᱦᱨᱟᱭ ᱫᱟᱫᱟ ᱫᱟᱨᱟᱭ ᱠᱟᱱ ᱫᱚ ᱡᱷᱟᱢᱟᱨ ᱡᱷᱟᱢᱟᱨ, ᱦᱟᱹᱛᱤ ᱞᱮᱠᱟᱱ ᱥᱚᱦᱨᱟᱭ ᱫᱟᱫᱟ ᱫᱟᱨᱟᱭ ᱠᱟᱱ ᱫᱚ ᱡᱷᱟᱢᱟᱨ ᱡᱷᱟᱢᱟᱨ, ᱥᱚᱦᱨᱟᱭ ᱨᱮᱫᱚ ᱚᱦᱟᱭ ᱫᱟᱫᱟ ᱪᱮᱫ ᱞᱟᱝ ᱪᱤᱠᱟᱹᱭᱟ? ᱫᱟᱨᱟᱭ ᱠᱟᱱ ᱫᱚ ᱡᱷᱚᱢᱚᱨ ᱡᱷᱚᱢᱚᱨ, ᱚᱦᱟᱭ ᱫᱟᱫᱟ ᱥᱚᱦᱨᱟᱭ ᱨᱮᱫᱚ ᱪᱮᱫ ᱞᱟᱝ ᱪᱤᱠᱟᱹᱭᱟ? ᱥᱚᱦᱨᱟᱭ ᱨᱮ ᱡᱮ ᱱᱩᱱᱟᱹᱜ ᱢᱚᱡᱽ ᱨᱟᱹᱥᱠᱟᱹ, ᱥᱟᱱᱛᱟᱲ ᱠᱚᱣᱟᱜ ᱡᱚᱛᱚ ᱠᱷᱚᱱᱟᱜ ᱢᱟᱨᱟᱝ ᱯᱚᱨᱚᱵᱽ ᱥᱚᱦᱨᱟᱭ, ᱱᱚᱣᱟ ᱥᱚᱢᱚᱛᱚᱞ ᱠᱚᱨᱮᱱᱟᱜ ᱪᱤᱛᱟᱹᱨ ᱠᱚᱫᱚ ᱥᱟᱵ ᱨᱟᱠᱟᱵ ᱦᱩᱭ ᱟᱠᱟᱱ ᱜᱮᱭᱟ᱾ ᱱᱚᱣᱟ ᱵᱩᱨᱩ ᱪᱚᱴ ᱨᱮ ᱥᱚᱦᱨᱟᱭ ᱚᱠᱟ ᱞᱮᱠᱟ ᱦᱩᱭᱩᱜᱼᱟ? ᱩᱱ ᱥᱚᱢᱚᱭ ᱱᱚᱣᱟ ᱢᱩᱪᱟᱹᱫ ᱨᱮᱱᱟᱜ ᱥᱮᱨᱮᱧ ᱩᱱᱤ ᱵᱚᱠᱚᱛ ᱛᱮᱫ ᱞᱟᱹᱭᱟᱭ ᱠᱟᱱᱟ, ᱢᱮᱱᱟᱭ ᱛᱟᱞᱟᱝ ᱦᱩᱰᱤᱧ ᱵᱚᱭᱦᱟ ᱪᱟᱣᱨᱟ ᱯᱟᱣᱨᱟ ᱵᱟᱭᱟᱨ ᱠᱟᱰᱟ, ᱢᱮᱱᱟᱭ ᱛᱟᱞᱟᱝ ᱦᱩᱰᱤᱧ ᱵᱚᱭᱦᱟ ᱪᱟᱣᱨᱟ ᱯᱟᱣᱨᱟ ᱵᱟᱭᱟᱨ ᱠᱟᱰᱟ, ᱩᱱᱤ ᱜᱮᱞᱟᱝ ᱠᱷᱩᱱᱴᱟᱹᱣᱮ ᱟᱹᱛᱩ ᱦᱚᱲ ᱫᱤᱥᱚᱢ ᱦᱚᱲ ᱞᱟᱝ ᱧᱮᱞ ᱦᱚᱪᱚ ᱠᱚ᱾ ᱩᱱᱤ ᱜᱮᱞᱟᱝ ᱠᱷᱩᱱᱴᱟᱹᱣᱮ ᱟᱹᱛᱩ ᱦᱚᱲ ᱫᱤᱥᱚᱢ ᱦᱚᱲ ᱞᱟᱝ ᱧᱮᱞ ᱦᱚᱪᱚ ᱠᱚ᱾ ᱟᱫᱚ ᱦᱚᱸᱜᱼᱚ ᱱᱚᱝᱠᱟ ᱠᱩᱞᱤ ᱠᱟᱱ ᱛᱟᱦᱮᱱᱟ, ᱦᱚᱸᱜᱼᱚ ᱱᱚᱝᱠᱟ ᱠᱟᱛᱮ ᱛᱮᱦᱮᱧᱟᱜ ᱥᱟᱹᱨᱤ ᱥᱚᱦᱨᱟᱭ ᱫᱚ ᱮᱛᱚᱦᱚᱵ᱾ ᱟᱪᱪᱷᱟ, ᱟᱪᱪᱷᱟ᱾ ᱟᱨ ᱛᱮᱦᱮᱧ ᱫᱚ ᱟᱹᱰᱤ ᱢᱚᱡᱽ ᱥᱟᱹᱨᱤ ᱥᱚᱦᱨᱟᱭ ᱦᱩᱭᱩᱜ ᱠᱟᱱᱟ, ᱩᱱᱟᱹᱜ ᱢᱚᱡᱽ ᱥᱟᱡᱟᱣ ᱠᱟᱱᱟ᱾ ᱟᱨ ᱟᱨᱦᱚᱸ ᱛᱟᱭᱚᱢ ᱛᱮᱵᱚᱱ ᱨᱚᱯᱚᱲᱟ᱾ ᱟᱨ ᱥᱟᱱᱟᱢ ᱠᱚ ᱞᱟᱹᱜᱤᱫ ᱢᱤᱫ ᱫᱷᱟᱣ ᱡᱩᱫᱤ ᱩᱯᱨᱩᱢᱮᱢ ᱞᱟᱹᱭ ᱥᱚᱫᱚᱨᱟ᱾ ᱡᱚᱦᱟᱨ ᱜᱮ, ᱤᱧᱟᱹᱜ ᱧᱩᱛᱩᱢ ᱫᱚ ᱪᱩᱱᱟᱹᱨᱟᱢ ᱦᱮᱢᱵᱨᱚᱢ᱾ ᱤᱧ ᱫᱚ ᱱᱚᱣᱟ ᱟᱞᱮ ᱪᱷᱟᱛᱱᱤ ᱟᱹᱛᱩ, ᱱᱚᱣᱟ ᱟᱡᱚᱫᱤᱭᱟᱹ ᱵᱩᱨᱩ ᱪᱚᱴ, ᱱᱚᱰᱮ ᱨᱮᱱ᱾ ᱪᱷᱟᱛᱱᱤ ᱟᱹᱛᱩ ᱨᱮ ᱢᱤᱫᱴᱮᱱ ᱦᱚᱯᱚᱱ ᱵᱟ ᱦᱚᱲ ᱧᱟᱢ ᱦᱩᱭ ᱠᱟᱱᱟ᱾ ᱩᱱᱤ ᱦᱚᱯᱚᱱ ᱵᱟ ᱴᱷᱮᱱ ᱜᱮ ᱠᱩᱞᱤ ᱡᱚᱝ ᱦᱩᱭ ᱞᱮᱱ ᱜᱮ᱾ ᱦᱚᱯᱚᱱ ᱵᱟ, ᱞᱟᱦᱟ ᱛᱮᱫᱚ ᱱᱚᱣᱟ ᱪᱷᱟᱛᱱᱤ ᱟᱹᱛᱩ ᱨᱮ ᱥᱚᱨᱦᱟᱭ ᱜᱮ ᱵᱟᱝ ᱪᱮᱫ ᱞᱮᱠᱟ ᱛᱟᱦᱮᱸ ᱠᱟᱱᱟ, ᱟᱵᱟᱨ ᱱᱤᱛᱚᱜ ᱜᱮ ᱵᱟᱝ ᱪᱮᱫ ᱞᱮᱠᱟ ᱦᱩᱭ ᱠᱟᱱᱟ? ᱱᱤᱛᱚᱜ ᱫᱚ ᱮᱱᱟᱝ ᱞᱮᱠᱟ ᱫᱚ ᱵᱷᱟᱹᱜᱤ ᱞᱮᱠᱟ ᱫᱚ ᱵᱟᱝ ᱦᱩᱭᱩᱜ ᱠᱟᱱᱟ᱾ ᱚᱱᱟ ᱱᱤᱛᱚᱜ ᱥᱚᱲᱚᱠ ᱯᱤᱪ ᱟᱠᱟᱱ ᱦᱚᱛᱮᱡ ᱛᱮ, ᱚᱱᱟ ᱦᱚᱛᱮᱡ ᱛᱮ ᱱᱤᱛᱚᱜ ᱫᱚ ᱠᱤᱪᱷᱩ ᱠᱚᱢ ᱧᱚᱜ ᱜᱮᱭᱟ᱾ ᱦᱮᱸ, ᱢᱟᱲᱟᱝ ᱞᱮᱠᱟ ᱫᱚ ᱵᱷᱟᱹᱞᱤ ᱵᱟᱝ ᱡᱚᱢᱟᱜ ᱠᱟᱱᱟ᱾ ᱟᱪᱪᱷᱟ, ᱢᱟᱲᱟᱝ ᱛᱮᱫᱚ ᱪᱮᱫ ᱞᱮᱠᱟ ᱛᱟᱦᱮᱸ ᱠᱟᱱᱟ? ᱢᱟᱲᱟᱝ ᱫᱚ ᱱᱚᱣᱟ ᱢᱟᱱᱮ ᱪᱮᱫ ᱤᱧ ᱢᱮᱛᱟᱢᱟ ᱦᱟᱸᱜ, ᱱᱚᱣᱟ ᱫᱩᱣᱟᱹᱨ ᱫᱩᱣᱟᱹᱨ ᱢᱟᱱᱮ ᱵᱷᱟᱹᱜᱤ ᱞᱮᱠᱟ ᱰᱟᱹᱝᱨᱤ ᱠᱚᱠᱚ ᱠᱟᱲᱟ ᱠᱚᱠᱚ ᱚᱰᱚᱠᱮᱫ ᱠᱚ ᱛᱟᱦᱮᱱᱟ᱾ ᱦᱮᱸ, ᱦᱮᱸ᱾